ᱧᱮᱞ ᱧᱟᱢᱚᱜ ᱠᱟᱱᱟ ᱥᱟᱨᱱᱟ ᱫᱷᱚᱨᱚᱢ ᱨᱮᱱᱟᱝ ᱟᱱᱫᱳᱲᱚᱱ᱾ ᱥᱟᱨᱱᱟ ᱫᱷᱚᱨᱚᱢ ᱥᱚᱨᱠᱟᱨᱤ ᱢᱟᱱᱚᱛᱚᱜ ᱞᱟᱹᱜᱤᱫ ᱛᱮ ᱥᱟᱨᱱᱟ ᱫᱷᱚᱨᱚᱢ ᱟᱱᱫᱳᱲᱚᱱ ᱛᱟᱹᱦᱩ ᱠᱮ ᱛᱟᱹᱦᱩ ᱫᱷᱟᱹᱨᱛᱤ ᱫᱤᱥᱚᱢ ᱛᱟᱞᱟᱨᱮ ᱡᱩᱞ ᱨᱟᱠᱟᱵ ᱠᱟᱱᱟ᱾ ᱞᱟᱦᱟ ᱛᱮᱵᱚᱱ ᱟᱸᱡᱚᱢ ᱞᱮᱫ ᱜᱮᱭᱟ ᱥᱟᱨᱱᱟ ᱫᱷᱚᱨᱚᱢ ᱞᱟᱹᱜᱤᱫ ᱛᱮ ᱫᱮᱞᱟᱵᱚᱱ ᱵᱷᱩᱵᱽᱱᱮᱥᱚᱨ, ᱫᱮᱞᱟᱵᱚᱱ ᱠᱳᱞᱠᱟᱛᱟ, ᱟᱨᱦᱚᱸ ᱱᱤᱛᱚᱜ ᱜᱟᱯᱟ 18 ᱥᱮᱯᱴᱮᱢᱵᱚᱨ ᱫᱮᱞᱟᱵᱚᱱ ᱨᱟᱸᱪᱤ᱾ ᱫᱷᱚᱨᱚᱢ ᱨᱮᱭᱟᱜ ᱚᱫᱷᱤᱠᱟᱨ, ᱟᱹᱫᱤᱵᱟᱹᱥᱤ ᱠᱚᱣᱟᱜ ᱠᱩᱠᱢᱩ ᱜᱮᱞᱮ ᱵᱤᱞᱤ ᱚᱪᱚᱭ ᱞᱟᱹᱜᱤᱫ ᱛᱮ ᱟᱹᱫᱤᱵᱟᱹᱥᱤ ᱠᱚᱣᱟᱜ ᱢᱟᱨᱟᱝ ᱥᱟᱶᱛᱟᱨᱤ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ ᱛᱮᱦᱮᱧ ᱫᱷᱚᱨᱚᱢ ᱨᱮᱭᱟᱜ ᱦᱩᱞᱥᱟᱹᱭ ᱛᱮᱦᱮᱧ ᱵᱷᱟᱨᱚᱛ ᱫᱤᱥᱚᱢ ᱨᱮᱭ ᱦᱩᱞ ᱪᱩᱞ ᱟᱠᱟᱫᱼᱟ᱾ ᱵᱮᱝᱜᱚᱞ, ᱟᱥᱟᱢ, ᱳᱰᱤᱥᱟ ᱥᱟᱱᱟᱢ ᱯᱚᱱᱚᱛ ᱠᱷᱚᱱ ᱛᱮᱦᱮᱧ ᱟᱹᱫᱤᱵᱟᱹᱥᱤ ᱢᱩᱸᱡ ᱵᱷᱩᱠᱩ ᱞᱮᱠᱟ ᱨᱮᱞᱟᱣ ᱚᱰᱚᱠ ᱟᱠᱟᱱᱟ ᱠᱚ ᱫᱷᱚᱨᱚᱢ ᱡᱤᱛᱠᱟᱹᱨ ᱞᱟᱹᱜᱤᱫ ᱛᱮ ᱨᱟᱸᱪᱤ ᱥᱟᱨᱱᱟ ᱫᱷᱚᱨᱚᱢ ᱨᱟᱞᱤ ᱛᱮ᱾ ᱵᱟᱰᱟᱭ ᱢᱟ ᱵᱟᱝᱢᱟ ᱱᱚᱵᱷᱮᱢᱵᱚᱨ 18 ᱡᱷᱟᱨᱠᱷᱚᱸᱰ ᱯᱚᱱᱚᱛ ᱨᱟᱡᱽᱫᱷᱟᱱᱤ ᱨᱟᱸᱪᱤ ᱨᱮ ᱥᱟᱨᱱᱟ ᱫᱷᱚᱨᱚᱢ ᱥᱚᱨᱠᱟᱨᱤ ᱢᱟᱱᱚᱛ ᱚᱪᱚᱭ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫ ᱢᱟᱨᱟᱝ ᱥᱟᱨᱱᱟ ᱫᱷᱚᱨᱚᱢ ᱢᱤᱪᱷᱤᱞ ᱮ ᱥᱟᱯᱲᱟᱣ ᱥᱟᱹᱜᱩᱱ ᱟᱠᱟᱫᱼᱟ᱾ ᱚᱱᱟ ᱢᱤᱪᱷᱤᱞ ᱜᱮᱞᱮ ᱵᱤᱞᱤ ᱥᱟᱶᱛᱮ ᱥᱟᱨᱱᱟ ᱫᱷᱚᱨᱚᱢ ᱠᱳᱰ ᱡᱤᱛᱠᱟᱹᱨ ᱚᱪᱚᱭ ᱞᱟᱹᱜᱤᱫ ᱛᱮ ᱵᱤᱦᱟᱨ, ᱵᱮᱝᱜᱚᱞ, ᱳᱰᱤᱥᱟ, ᱟᱥᱟᱢ ᱠᱷᱚᱱ ᱥᱟᱸᱜᱮ ᱞᱟᱠᱷ ᱞᱟᱠᱷ ᱟᱹᱫᱤᱵᱟᱹᱥᱤ ᱥᱟᱨᱱᱟ ᱫᱷᱚᱨᱚᱢ ᱵᱟᱵᱟᱧᱪᱟᱣ ᱠᱚ ᱡᱷᱟᱨᱠᱷᱚᱸᱰ ᱯᱚᱱᱚᱛ ᱨᱟᱡᱽᱫᱷᱟᱱᱤ ᱨᱟᱸᱪᱤ ᱛᱮᱠᱚ ᱨᱮᱞᱟᱣ ᱟᱠᱟᱱᱟ᱾ ᱳᱰᱤᱥᱟ ᱠᱷᱚᱱ ᱢᱤᱫ ᱪᱤᱛᱟᱹᱨ ᱚᱱᱠᱟ ᱜᱮ ᱦᱮᱡ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱳᱰᱤᱥᱟ ᱨᱮᱱ ᱠᱟᱹᱢᱤᱭᱟᱹ ᱠᱚ᱾ ᱱᱚᱣᱟ ᱵᱮᱣᱨᱟ ᱵᱷᱤᱰᱤᱭᱳ ᱛᱟᱞᱟᱛᱮ ᱫᱮᱞᱟᱵᱚᱱ ᱧᱮᱞ ᱥᱟᱢᱜᱮ ᱠᱚᱣᱟ ᱥᱟᱨᱱᱟ ᱫᱷᱚᱨᱚᱢ ᱟᱱᱫᱳᱲᱚᱱ ᱚᱠᱟ ᱞᱮᱠᱟ ᱢᱟᱲᱟᱝ ᱥᱮᱫ ᱠᱚ ᱚᱨ ᱤᱫᱤᱭᱮᱫᱼᱟ᱾ ᱤᱧ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ᱾ ᱟᱫᱚ ᱛᱮᱦᱮᱧ ᱟᱞᱮ ᱱᱚᱜᱼᱚᱭ ᱠᱚᱨᱚᱧᱡᱤᱭᱟᱹ ᱟᱨ ᱡᱚᱥᱤᱯᱩᱨ ᱵᱞᱚᱠ ᱨᱤᱱ ᱱᱚᱣᱟ ᱵᱟᱫᱷᱟᱢ ᱴᱨᱮᱱ ᱨᱮᱞᱮ ᱥᱮᱴᱮᱨᱮᱱᱟ᱾ ᱟᱨ ᱱᱚᱜᱼᱚᱭ ᱱᱤᱛ ᱵᱟᱫᱷᱟᱢ ᱴᱨᱮᱱ ᱠᱷᱚᱱ ᱨᱟᱸᱪᱤ ᱞᱮ ᱪᱟᱞᱟᱜ ᱠᱟᱱᱟ᱾ ᱟᱫᱚ ᱱᱚᱜᱼᱚᱭ ᱱᱚᱣᱟ ᱦᱚᱨ ᱨᱮᱜᱮ ᱱᱤᱛ ᱦᱚᱸ ᱢᱮᱱᱟᱜ ᱞᱮᱭᱟ᱾ ᱱᱚᱣᱟ ᱨᱟᱭᱨᱚᱝᱯᱩᱨ ᱨᱤᱱ ᱡᱟᱦᱟᱸ ᱜᱮ ᱢᱮᱱᱟᱜ ᱠᱚᱣᱟ, ᱱᱚᱣᱟ ᱰᱟᱵᱟ ᱨᱮᱜᱮ ᱱᱟᱜ ᱡᱚᱛᱚ ᱞᱮ ᱫᱮᱡ ᱤᱫᱤᱜ ᱠᱟᱱᱟ᱾ ᱟᱫᱚ ᱢᱟ ᱥᱟᱱᱟᱢ ᱠᱚᱜᱮ ᱵᱚ ᱵᱟᱲᱟᱭ ᱜᱮᱭᱟ ᱯᱟᱞᱮᱱ, ᱟᱵᱚ ᱡᱟᱦᱮᱨ ᱵᱚᱸᱜᱟ ᱵᱩᱨᱩ ᱦᱚᱲ, ᱯᱨᱚᱠᱨᱤᱛᱤ ᱯᱩᱡᱚᱠ ᱟᱹᱫᱤᱵᱟᱹᱥᱤ ᱠᱚᱣᱟᱜ ᱡᱟᱦᱟᱸ ᱥᱟᱨᱱᱟ ᱫᱷᱚᱨᱚᱢ ᱠᱳᱰ ᱱᱤᱛ ᱫᱷᱟᱹᱵᱤᱡ ᱵᱷᱟᱨᱚᱛ ᱥᱚᱨᱠᱟᱨ ᱢᱟᱱᱚᱛ ᱵᱟᱭ ᱮᱢ ᱟᱠᱟᱫᱼᱟ᱾ ᱚᱱᱟᱛᱮ ᱟᱵᱚᱣᱟᱜ ᱡᱚᱱᱚᱜᱚᱬᱚᱱᱟ ᱨᱮ ᱠᱚᱞᱚᱢ ᱠᱳᱰ ᱱᱚᱢᱵᱚᱨ ᱵᱟᱹᱱᱩᱜ ᱟᱹᱱᱤᱡ᱾ ᱚᱱᱟᱛᱮ ᱟᱵᱚ ᱥᱮᱛᱟ ᱯᱩᱥᱤ ᱞᱮᱠᱟ ᱦᱤᱱᱫᱩ ᱠᱷᱨᱤᱥᱴᱤᱭᱟᱱ ᱮᱢᱟᱱ ᱠᱚᱨᱮ ᱫᱷᱚᱨᱢᱟᱱᱛᱤᱠᱚᱨᱚᱱ ᱪᱟᱞᱟᱜ ᱠᱟᱱᱟ, ᱫᱩᱠ ᱨᱮᱭᱟᱜ ᱵᱤᱥᱚᱭ᱾ ᱟᱫᱚ ᱫᱮᱞᱟᱵᱚᱱ ᱯᱟᱞᱮᱱ ᱟᱹᱫᱤᱵᱟᱹᱥᱤ ᱥᱚᱢᱟᱡᱽ ᱜᱚᱡ ᱥᱚᱢᱟᱡᱽ ᱠᱷᱚᱱ ᱠᱮᱵᱚᱲ ᱟᱵᱚ ᱜᱮ ᱡᱤᱭᱤᱫ ᱦᱚᱲ ᱢᱮᱱᱟᱜ ᱵᱚᱱᱟ᱾ ᱟᱫᱚ ᱫᱮᱞᱟᱵᱚᱱ, ᱤᱧ ᱱᱚᱣᱟ ᱟᱯᱮ ᱠᱚ ᱟᱨ ᱮᱱᱟᱨᱡᱤᱧ ᱮᱢᱟ ᱯᱮ ᱠᱟᱱᱟ, ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱦᱣᱟᱱ ᱜᱮ ᱫᱮᱞᱟᱵᱚᱱ 18 ᱚᱠᱴᱳᱵᱚᱨ 2022 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ᱾ ᱟᱫᱚ ᱱᱚᱰᱮ ᱫᱮᱞᱟᱵᱚᱱ ᱫᱚᱢᱮᱞ ᱫᱚᱢᱮᱞ ᱥᱮᱴᱮᱨᱚᱜ ᱢᱟ᱾ ᱟᱞᱮ ᱛᱮᱦᱮᱧ ᱱᱚᱜᱼᱚᱭ ᱱᱟᱦᱟᱜ 17 ᱛᱟᱹᱨᱤᱠᱷ, 17 ᱚᱠᱴᱳᱵᱚᱨ, ᱱᱤᱛ ᱱᱚᱜᱼᱚᱭ ᱜᱟᱹᱰᱤ ᱨᱮᱜᱮ ᱢᱮᱱᱟᱜ ᱞᱮᱭᱟ, ᱴᱨᱮᱱ ᱨᱮᱜᱮ ᱫᱟᱹᱲ ᱟᱠᱟᱭ᱾ ᱫᱮᱞᱟ ᱵᱚᱱ ᱜᱚᱡ ᱥᱚᱢᱟᱡᱽ ᱠᱷᱚᱱ ᱟᱵᱚ ᱜᱮ ᱠᱮᱵᱚᱞ ᱡᱤᱛ ᱢᱮᱱᱟᱜ ᱵᱚᱣᱟ ᱯᱟᱞᱮᱱ, ᱟᱨ ᱥᱟᱸᱜᱮ ᱫᱚᱠᱚ ᱜᱚᱡ ᱜᱮᱭᱟ᱾ ᱢᱟᱱᱮ ᱞᱟᱡ ᱟᱨ ᱯᱚᱨᱤᱵᱟᱨ ᱞᱟᱹᱜᱤᱫ ᱢᱮᱱᱟᱜ ᱠᱚᱣᱟ, ᱟᱨ ᱥᱟᱸᱜᱮ ᱢᱟᱹᱡᱷᱤ ᱠᱚ, ᱱᱟᱭᱠᱮ ᱠᱚᱦᱚᱸ ᱱᱩᱠᱩ ᱡᱮ ᱫᱩᱠ ᱵᱩᱡᱷᱟᱹᱜ ᱠᱟᱱᱟ, ᱥᱟᱨᱱᱟ ᱫᱷᱚᱨᱚᱢ ᱠᱳᱰ ᱵᱟᱹᱱᱩᱜ ᱠᱷᱟᱹᱛᱤᱨ ᱛᱮ ᱡᱟᱭᱜᱟ ᱡᱟᱭᱜᱟ ᱨᱮ ᱡᱟᱦᱮᱨ ᱜᱟᱲ ᱠᱚᱠᱚ ᱨᱟᱹᱯᱩᱫᱮᱜᱼᱟ, ᱟᱨ ᱡᱟᱭᱜᱟ ᱡᱟᱭᱜᱟ ᱨᱮ ᱟᱵᱚᱣᱟᱜ ᱢᱟᱱᱮ ᱡᱟᱦᱟᱸ ᱥᱴᱩᱰᱮᱱᱴ ᱠᱚ ᱡᱟᱦᱟᱸ ᱯᱷᱚᱨᱢ ᱯᱷᱤᱞᱟᱯᱚᱜ ᱠᱟᱱᱟ, ᱠᱟᱥᱴ ᱨᱮᱥᱤᱰᱮᱱᱴ ᱮᱢᱟᱱ ᱠᱚᱨᱮ, ᱟᱨ ᱡᱟᱦᱟᱸ ᱪᱮ ᱪᱟᱹᱠᱨᱤ ᱯᱷᱚᱨᱢ ᱠᱚᱨᱮ, ᱯᱟᱞᱮᱱ ᱱᱚᱰᱮ ᱦᱚᱸᱠᱚ ᱴᱷᱤᱠᱟᱹᱭᱮᱫ ᱜᱮᱭᱟ ᱪᱟᱹᱠᱨᱤ ᱡᱤᱵᱤ ᱠᱚᱦᱚᱸ, ᱥᱟᱸᱜᱮ ᱪᱟᱹᱠᱨᱤ ᱡᱤᱵᱤ, ᱡᱮ ᱱᱚᱣᱟ ᱵᱷᱤᱰᱤᱭᱳ ᱧᱮᱞ ᱯᱮ ᱟᱨ ᱥᱟᱸᱜᱮ ᱛᱮ ᱥᱟᱸᱜᱮ, ᱡᱟᱫᱟ ᱛᱮ ᱡᱟᱫᱟ ᱟᱵᱚ ᱫᱮᱞᱟ ᱵᱚᱱ ᱵᱷᱟᱨᱚᱛ ᱥᱚᱨᱠᱟᱨ ᱦᱤᱞᱟᱹᱣᱮᱭᱟ ᱵᱚᱱ, ᱟᱵᱚ ᱥᱟᱨᱱᱟ ᱫᱷᱚᱨᱚᱢ ᱠᱳᱰ ᱡᱤᱛᱠᱟᱹᱨᱟ ᱵᱚᱱ᱾ ᱟᱨ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱜᱟᱲ ᱠᱟᱱᱟ᱾ ᱚᱸᱰᱮ ᱡᱷᱟᱲᱠᱷᱚᱸᱰ ᱨᱮ ᱡᱮᱮᱢᱮᱢ ᱥᱚᱨᱠᱟᱨ ᱱᱤᱛ ᱫᱷᱟᱹᱵᱤᱡ ᱛᱮ ᱥᱟᱱᱛᱟᱲᱤ ᱨᱟᱡᱽᱵᱷᱟᱥᱟ ᱵᱟᱭ ᱵᱮᱱᱟᱣᱮᱜᱼᱟ᱾ ᱫᱩᱠ ᱨᱮᱭᱟᱜ ᱵᱤᱥᱚᱭ᱾ ᱟᱫᱚ ᱫᱮᱞᱟ ᱵᱚᱱ ᱛᱮᱦᱮᱧ ᱡᱷᱟᱲᱠᱷᱚᱸᱰ ᱨᱮ ᱨᱟᱡᱽ ᱵᱷᱚᱵᱚᱱ ᱨᱟᱸᱪᱤ ᱨᱮ ᱱᱚᱣᱟ ᱨᱟᱞᱤ ᱵᱚ ᱜᱮᱞᱮ ᱵᱤᱞᱤ ᱦᱚᱪᱚᱭᱟ᱾ ᱢᱟ ᱱᱚᱣᱟ ᱵᱷᱤᱰᱤᱭᱳ ᱡᱟᱫᱟ ᱛᱮ ᱡᱟᱫᱟ ᱥᱮᱭᱟᱨ ᱯᱮ, ᱱᱚᱣᱟ ᱜᱮ ᱢᱮᱱ ᱠᱟᱛᱮ ᱤᱧ ᱢᱩᱪᱟᱹᱫᱮᱜᱼᱟᱹᱧ᱾ ᱟᱫᱚ ᱥᱟᱶᱨᱮ ᱱᱚᱰᱮ ᱟᱵᱚ ᱡᱚᱥᱤᱯᱩᱨ ᱵᱞᱚᱠ ᱨᱤᱱᱤᱡ ᱡᱟᱦᱟᱸ ᱥᱮᱸᱜᱮᱞ ᱥᱚᱵᱷᱟᱯᱚᱛᱤ ᱢᱮᱜᱷᱨᱟᱡᱽ ᱥᱚᱨᱮᱱ ᱥᱟᱨ ᱛᱤᱠᱤᱱ ᱢᱮᱱᱟᱜ ᱠᱤᱱᱟ, ᱚᱱᱟ ᱥᱟᱶᱛᱮ ᱟᱞᱮ ᱱᱚᱣᱟ ᱵᱟᱫᱟᱢᱠᱩᱱ ᱡᱟᱦᱟᱸ ᱜᱮ ᱨᱟᱭᱨᱚᱝᱯᱩᱨ ᱡᱳᱱ ᱨᱮ ᱡᱟᱦᱟᱸ ᱜᱮ ᱡᱚᱛᱚ ᱵᱞᱚᱠ ᱠᱷᱚᱱ ᱠᱚ ᱪᱟᱞᱟᱜ ᱠᱟᱱᱟ ᱥᱮᱸᱜᱮᱞ ᱦᱩᱞᱜᱟᱹᱨᱤᱭᱟᱹ, ᱵᱟᱝᱢᱟ ᱥᱟᱨᱱᱟ ᱫᱷᱚᱨᱚᱢ ᱫᱩᱞᱟᱹᱲᱤᱭᱟᱹ, ᱡᱟᱦᱮᱨ ᱵᱚᱸᱜᱟ ᱵᱩᱨᱩ ᱦᱚᱲ ᱠᱚ, ᱟᱨ ᱵᱟᱹᱠᱤ ᱫᱚᱠᱚ ᱜᱚᱡ ᱜᱮᱭᱟ᱾ ᱟᱫᱚ ᱢᱟ ᱱᱚᱣᱟ ᱠᱚ ᱟᱵᱚ ᱜᱮ ᱛᱮᱦᱮᱧ ᱵᱟᱧᱪᱟᱣ ᱛᱮ ᱦᱩᱭᱩᱜᱼᱟ᱾ ᱡᱟᱦᱟᱸᱭ ᱠᱚ ᱵᱷᱤᱰᱤᱭᱳ ᱠᱚᱯᱮ ᱧᱮᱞᱮᱜᱼᱟ, ᱱᱚᱣᱟ ᱡᱟᱫᱟ ᱛᱮ ᱡᱟᱫᱟ ᱥᱮᱭᱟᱨ ᱯᱮ ᱟᱨ ᱫᱮᱞᱟ ᱵᱚᱱ ᱟᱯᱮ ᱡᱟᱦᱟᱸᱭ ᱜᱮ, ᱴᱨᱮᱱ ᱫᱚ ᱯᱷᱨᱤ ᱜᱮᱭᱟ, ᱱᱚᱣᱟ ᱞᱟᱹᱜᱤᱫ ᱯᱟᱥ ᱵᱮᱱᱟᱣ ᱟᱠᱟᱱᱟ᱾ ᱟᱨ ᱥᱟᱱᱟᱢ ᱠᱚᱜᱮ ᱢᱟ ᱱᱮᱣᱛᱟ ᱛᱟᱦᱮᱱ ᱠᱟᱱᱟ ᱜᱟᱯᱟ 18 ᱚᱠᱴᱳᱵᱚᱨ 2022 ᱡᱷᱟᱲᱠᱷᱚᱸᱰ ᱨᱮᱭᱟᱜ ᱨᱟᱡᱽᱫᱷᱟᱱᱤ ᱨᱟᱸᱪᱤ ᱨᱮᱵᱚ ᱫᱚᱢᱮᱞ ᱫᱚᱢᱮᱞ ᱵᱚ ᱥᱮᱴᱮᱨᱚᱜ ᱢᱟ᱾ ᱢᱟ ᱱᱚᱣᱟ ᱜᱮ ᱢᱮᱱ ᱠᱟᱛᱮᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱟᱞᱮ ᱱᱚᱜᱼᱚᱭ ᱛᱮᱦᱮᱧ ᱵᱟᱫᱟᱢ ᱯᱟᱦᱟᱲ ᱴᱨᱮᱱ, ᱡᱟᱦᱟᱸ ᱵᱟᱫᱟᱢ ᱯᱟᱦᱟᱲ ᱠᱷᱚᱱ ᱴᱟᱴᱟ ᱡᱟᱦᱟᱸ ᱪᱟᱞᱟᱜ ᱠᱟᱱᱟ, ᱟᱨ ᱠᱚᱨᱚᱧᱡᱤᱭᱟᱹ ᱢᱮᱥᱟ ᱠᱟᱛᱮ, ᱱᱚᱣᱟ ᱛᱮᱦᱮᱧ ᱟᱵᱚ ᱥᱟᱱᱛᱟᱲ ᱥᱮ ᱟᱹᱫᱤᱵᱟᱹᱥᱤ ᱥᱚᱢᱟᱡᱽ ᱡᱟᱦᱟᱸ ᱢᱤᱫ ᱞᱮᱠᱟ ᱫᱚ ᱱᱚᱣᱟ ᱡᱤᱣᱤᱫ ᱢᱟᱲᱟ ᱞᱮᱠᱟ ᱢᱮᱱᱟᱜ ᱟᱠᱟᱫ ᱥᱚᱢᱟᱡᱽ, ᱛᱮᱦᱮᱧ ᱱᱚᱣᱟ ᱵᱟᱧᱪᱟᱣ ᱞᱟᱹᱜᱤᱫ, ᱱᱚᱣᱟ ᱵᱟᱧᱪᱟᱣ ᱢᱮᱱᱫᱚ ᱛᱮᱦᱮᱧ ᱥᱚᱢᱟᱡᱽ ᱢᱟᱹᱫᱽ ᱨᱮ ᱵᱷᱟᱥᱟ, ᱫᱷᱚᱨᱚᱢ, ᱱᱚᱣᱟ ᱠᱚ ᱛᱮᱦᱮᱧ ᱵᱟᱧᱪᱟᱣ ᱞᱟᱹᱜᱤᱫ ᱟᱨ ᱟᱥᱟᱢ ᱟᱱᱰᱟᱢᱟᱱ ᱨᱮᱱ ᱟᱹᱫᱤᱵᱟᱹᱥᱤ ᱛᱮᱦᱮᱧ ᱡᱟᱹᱛᱤ ᱡᱩᱲᱩ ᱧᱟᱢ ᱦᱚᱪᱚ ᱠᱚ ᱞᱟᱹᱜᱤᱫ ᱱᱚᱜᱼᱚᱭ ᱟᱞᱮ ᱴᱨᱮᱱ ᱛᱮ ᱱᱚᱜᱼᱚᱭ ᱞᱮ ᱚᱰᱚᱠ ᱟᱠᱟᱱᱟ᱾ ᱟᱨ ᱱᱤᱛᱚᱜ ᱟᱞᱮ ᱯᱟᱠᱟᱯᱟᱠᱤ ᱱᱚᱣᱟ ᱪᱷᱚᱲᱣᱟ ᱞᱮ ᱥᱮᱴᱮᱨᱮᱜᱼᱟ᱾ ᱟᱫᱚ ᱟᱞᱮᱭᱟᱜ ᱱᱚᱣᱟ ᱜᱮ ᱱᱮᱦᱚᱨ ᱛᱟᱦᱮᱱ ᱠᱟᱱᱟ ᱡᱮ ᱥᱚᱢᱟᱡᱽ ᱢᱟᱹᱫᱽ ᱨᱮ ᱡᱟᱦᱟᱸ ᱜᱮ ᱥᱟᱸᱜᱮ ᱦᱚᱲ ᱢᱮᱱᱟᱜ ᱠᱚᱣᱟ, ᱛᱚ ᱤᱧᱟᱹᱜ ᱢᱮᱱ ᱱᱚᱣᱟ ᱠᱟᱱᱟ ᱡᱮ ᱫᱷᱚᱨᱚᱢ ᱵᱷᱟᱥᱟ ᱫᱚ ᱡᱚᱛᱚ ᱦᱚᱲᱟᱜ ᱠᱟᱱᱟ, ᱚᱠᱚᱭ ᱵᱮᱠᱛᱤᱭᱟᱜ ᱫᱚ ᱵᱟᱝ ᱠᱟᱱᱟ᱾ ᱟᱫᱚ ᱚᱱᱟ ᱞᱮᱠᱟᱛᱮ ᱟᱵᱚ ᱦᱩᱱᱟᱹᱝ ᱱᱚᱜᱼᱚᱭ ᱜᱟᱯᱟ ᱫᱤᱱ ᱨᱮ ᱡᱮ 18 ᱛᱟᱹᱨᱤᱠᱷ, ᱫᱟᱨᱟᱭ ᱠᱟᱱ 18, ᱱᱚᱜᱼᱚᱭ ᱛᱮᱦᱮᱧ ᱫᱚ ᱵᱟᱝ, ᱜᱟᱯᱟ ᱜᱮ ᱱᱟᱦᱟᱜ, ᱡᱟᱦᱟᱸ ᱫᱚ ᱟᱵᱚ ᱥᱟᱸᱜᱮ 10 ᱞᱟᱠᱷ ᱦᱚᱲ ᱡᱟᱣᱨᱟ ᱨᱮᱱᱟᱜ ᱡᱟᱦᱟᱸ ᱠᱟᱹᱢᱤ ᱦᱚᱨᱟ ᱢᱮᱱᱟᱜᱼᱟ, ᱟᱫᱚ ᱡᱟᱦᱟᱸᱭ ᱠᱚ ᱥᱳᱥᱟᱞ ᱢᱤᱰᱤᱭᱟ ᱵᱚᱱ ᱧᱮᱞᱮᱜᱼᱟ ᱵᱚᱱ, ᱡᱩᱫᱤ ᱛᱮᱦᱮᱧ ᱟᱵᱚ ᱱᱚᱣᱟ 18 ᱚᱠᱴᱳᱵᱚᱨ ᱢᱟᱲᱟᱝ ᱛᱮ ᱡᱩᱫᱤ ᱡᱟᱦᱟᱸᱭ ᱠᱚ ᱠᱷᱚᱵᱚᱨ ᱵᱚᱱ ᱵᱟᱰᱟᱭ ᱫᱟᱲᱮᱭᱟᱜ ᱠᱟᱱᱟ, ᱥᱟᱱᱟᱢ ᱠᱚ ᱟᱵᱚ ᱥᱟᱸᱜᱮ ᱠᱷᱚᱱ ᱥᱟᱸᱜᱮ ᱨᱟᱺᱪᱤ ᱛᱮ ᱥᱮᱴᱮᱨᱚᱜ ᱞᱟᱹᱜᱤᱫ ᱵᱚᱱ ᱠᱩᱨᱩᱢᱩᱴᱩᱭ ᱢᱟ᱾ ᱟᱨ ᱫᱮᱞᱟ ᱵᱚ ᱥᱟᱱᱟᱢ ᱠᱚᱛᱮ ᱱᱚᱣᱟ ᱢᱩᱦᱤᱢ ᱨᱮ ᱧᱩᱨ ᱟᱠᱟᱱ ᱥᱚᱢᱟᱡᱽ ᱟᱵᱚ ᱡᱚᱛᱚ ᱠᱚᱛᱮ ᱱᱚᱣᱟ ᱵᱚᱱ ᱵᱟᱧᱪᱟᱣᱟ, ᱡᱤᱣᱤᱫᱟᱵᱚᱱ᱾ ᱟᱨ ᱟᱵᱚ ᱦᱚᱸ ᱱᱚᱣᱟ ᱡᱮᱜᱮᱛ ᱨᱮ ᱮᱴᱟᱜ ᱢᱟᱱᱣᱟ ᱠᱚ ᱞᱮᱠᱟ, ᱢᱟᱱᱣᱟ ᱞᱮᱠᱟ ᱵᱟᱧᱪᱟᱣ ᱨᱮᱭᱟᱜ ᱦᱚᱨ ᱰᱟᱦᱟᱨ ᱜᱤᱫᱟᱹᱨ ᱯᱤᱫᱟᱹᱨ ᱠᱚᱵᱚᱱ ᱵᱮᱱᱟᱣ ᱦᱚᱴᱚ ᱟᱠᱚᱣᱟ᱾